ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ ᱵᱚᱱ ᱧᱮᱞ ᱞᱮᱜᱮ᱾ ᱱᱤᱛᱚᱜᱟᱜ ᱪᱟᱞᱟᱜ ᱠᱟᱱ ᱥᱮᱨᱢᱟ 10 ᱪᱟᱱᱟᱪ ᱨᱮᱱᱟᱜ ᱨᱮᱡᱟᱞᱴ ᱤᱫᱤ ᱠᱟᱛᱮ ᱜᱤᱫᱽᱨᱟᱹ ᱠᱚ ᱢᱚᱱᱮ ᱨᱮ ᱟᱹᱲᱤᱥ ᱠᱟᱹᱦᱤᱥ ᱛᱟᱦᱮᱸᱭᱮᱱ ᱠᱷᱟᱹᱛᱤᱨ ᱜᱤᱫᱽᱨᱟᱹ ᱠᱚ ᱦᱚᱨ ᱨᱮᱠᱚ ᱡᱟᱸᱜᱮ ᱞᱮᱱᱟ᱾ ᱚᱱᱟ ᱠᱷᱟᱹᱛᱤᱨ ᱳᱰᱤᱥᱟ ᱥᱚᱨᱠᱟᱨ ᱫᱚᱦᱲᱟ ᱛᱮ ᱵᱤᱱᱤᱰ ᱨᱮᱱᱟᱝ ᱥᱟᱯᱲᱟᱣ ᱟᱠᱟᱫᱼᱟᱭ᱾ ᱚᱱᱟ ᱵᱤᱱᱤᱰ ᱨᱮ ᱡᱷᱚᱛᱚ ᱨᱮ 15,115 ᱜᱤᱫᱽᱨᱟᱹ ᱠᱚ ᱫᱟᱣ ᱠᱚ ᱧᱟᱢᱟ᱾ ᱚᱱᱟ ᱵᱤᱱᱤᱰ ᱫᱚ 30 ᱡᱩᱞᱟᱭ ᱠᱷᱚᱱ 5 ᱚᱜᱚᱥᱴ ᱵᱷᱤᱛᱤᱨ ᱨᱮ ᱦᱩᱭᱩᱜᱼᱟ ᱢᱮᱱᱛᱮ ᱠᱷᱚᱵᱚᱨ ᱠᱷᱚᱱ ᱵᱟᱲᱟᱭ ᱟᱠᱟᱱᱟ᱾ ᱫᱚᱥᱟᱨ ᱠᱷᱚᱵᱚᱨ ᱵᱚᱱ ᱧᱮᱞ ᱞᱮᱜᱮ᱾ ᱪᱟᱞᱟᱣᱮᱱ 2021 ᱡᱩᱱ ᱵᱚᱸᱜᱟ ᱨᱮ OPSC ᱯᱟᱦᱴᱟ ᱠᱷᱚᱱ ᱥᱟᱯᱲᱟᱣ ᱞᱮᱱ OAS ᱵᱤᱱᱤᱰ ᱫᱚ ᱠᱳᱨᱳᱱᱟ ᱟᱡᱟᱨ ᱠᱷᱟᱹᱛᱤᱨ ᱛᱷᱩᱠᱟᱹᱢ ᱫᱚᱦᱚ ᱞᱮᱱᱟ᱾ ᱚᱱᱟ ᱵᱤᱱᱤᱰ ᱫᱚ ᱦᱤᱡᱩᱜ ᱠᱟᱱ 28 ᱚᱜᱚᱥᱴ ᱨᱮ ᱦᱩᱭᱩᱜᱼᱟ ᱢᱮᱱᱛᱮ OPSC ᱯᱟᱦᱴᱟ ᱠᱷᱚᱱ ᱵᱟᱲᱟᱭ ᱟᱠᱟᱱᱟ᱾ ᱱᱚᱣᱟ ᱵᱤᱱᱤᱰ ᱫᱚ ᱳᱰᱤᱥᱟ ᱯᱚᱱᱚᱛ ᱨᱮᱱᱟᱝ ᱢᱚᱬᱮ ᱜᱚᱴᱟᱝ ᱱᱟᱜᱟᱨ ᱨᱮ ᱦᱩᱭᱩᱜᱼᱟ ᱢᱮᱱᱛᱮ ᱩᱪᱷᱟᱹᱱ ᱟᱠᱟᱱᱟ᱾ ᱚᱱᱟ ᱫᱚ ᱵᱷᱩᱵᱮᱱᱥᱚᱨ, ᱠᱚᱴᱚᱠ, ᱵᱨᱚᱦᱢᱟᱯᱩᱨ, ᱵᱟᱞᱮᱥᱚᱨ, ᱥᱚᱢᱵᱚᱞᱯᱩᱨ ᱨᱮ ᱦᱩᱭᱩᱜᱼᱟ ᱢᱮᱱᱛᱮ ᱵᱤᱱᱤᱰ ᱛᱟᱞᱢᱟ ᱴᱷᱮᱱ ᱠᱷᱚᱱ ᱵᱟᱲᱟᱭ ᱟᱠᱟᱱᱟ᱾ ᱱᱤᱛᱚᱜ ᱵᱚᱱ ᱧᱮᱞ ᱞᱮᱜᱮ ᱠᱷᱮᱲᱚ ᱠᱷᱚᱵᱚᱨ᱾ ᱱᱚᱣᱟ ᱠᱟᱨᱦᱟᱲ ᱯᱟᱴᱮᱫ ᱚᱠᱛᱚ ᱨᱮ ᱟᱹᱠᱩᱛ ᱟᱠᱟᱱ ᱢᱚᱱᱮ ᱵᱤᱪᱷᱩᱠ ᱟᱠᱟᱱ ᱡᱤᱣᱤ ᱨᱮ ᱢᱤᱫ ᱰᱚᱸᱰᱮᱠ ᱨᱟᱹᱥᱠᱟᱹ ᱟᱹᱜᱩᱭ ᱞᱟᱹᱜᱤᱫ ᱛᱮ ᱥᱟᱯᱲᱟᱣ ᱞᱟᱜᱼᱟ ᱠᱚ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱞᱚᱠ ᱥᱟᱹᱨᱩᱢᱚᱲᱟ ᱡᱟᱯᱟᱜ ᱵᱟᱠᱥᱟ ᱭᱩᱛᱷ ᱠᱞᱟᱵᱽ ᱯᱟᱦᱴᱟ ᱠᱷᱚᱱ ᱥᱟᱯᱲᱟᱣ ᱞᱮᱱ ᱵᱟᱨ ᱢᱟᱦᱟᱨᱤ ᱯᱷᱩᱴᱵᱚᱞ ᱠᱷᱮᱞᱳᱸᱰ ᱦᱮᱯᱨᱟᱣ᱾ ᱱᱚᱣᱟ ᱨᱮᱫᱚ 16 ᱜᱚᱴᱟᱝ ᱯᱷᱩᱴᱵᱚᱞ ᱜᱟᱫᱮᱞ ᱥᱮᱞᱮᱫ ᱠᱚ ᱛᱟᱦᱮᱸ ᱠᱟᱱᱟ᱾ ᱱᱩᱠᱩ ᱵᱷᱤᱛᱤᱨ ᱠᱷᱚᱱ ᱯᱩᱭᱞᱩ ᱥᱤᱨᱯᱷᱟᱹ ᱞᱮᱠᱟᱛᱮ ᱛᱮᱞᱠᱩᱸᱰᱤ ᱯᱷᱩᱴᱵᱚᱞ ᱜᱟᱫᱮᱞ, ᱫᱚᱥᱟᱨ ᱥᱤᱨᱯᱷᱟᱹ ᱞᱮᱠᱟᱛᱮ ᱵᱷᱟᱹᱞᱩᱠᱪᱩᱣᱟᱹ ᱯᱷᱩᱴᱵᱚᱞ ᱜᱟᱫᱮᱞ ᱥᱤᱨᱯᱷᱟᱹ ᱠᱤᱱ ᱟᱢᱮᱴ ᱞᱟᱜᱼᱟ᱾ ᱱᱚᱣᱟ ᱠᱷᱮᱞᱳᱸᱰ ᱫᱚ ᱟᱹᱰᱤ ᱨᱟᱹᱥᱠᱟᱹ ᱥᱟᱛᱞᱟᱜ ᱦᱩᱭ ᱥᱟᱹᱛ ᱞᱮᱱᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾